ᱥᱤᱫᱚ ᱠᱟᱹᱱᱦᱩ ᱦᱩᱞ ᱫᱚ ᱥᱟᱱᱛᱟᱲ ᱦᱩᱞ ᱦᱚᱸᱠᱚ ᱢᱮᱛᱟᱜᱼᱟ᱾ ᱱᱚᱣᱟ ᱫᱚ ᱥᱤᱧᱚᱛ ᱫᱤᱥᱚᱢ ᱨᱮᱱᱟᱜ ᱮᱛᱚᱦᱚᱵ ᱯᱷᱩᱨᱜᱟᱹᱞ ᱦᱩᱞ ᱠᱟᱱᱟ᱾ ᱱᱚᱣᱟ ᱦᱩᱞ ᱫᱚ ᱥᱤᱫᱚᱣᱟᱜ ᱥᱟᱨᱡᱚᱢ ᱰᱷᱟᱹᱨᱣᱟᱹᱜ ᱜᱤᱨᱟᱹ ᱛᱮ ᱥᱟᱱᱛᱟᱲ ᱯᱟᱨᱜᱟᱱᱟ ᱨᱮ ᱟᱹᱣᱟᱹᱭ ᱞᱮᱱᱟ᱾ ᱱᱮᱰᱟ ᱡᱟᱨᱣᱟ ᱴᱷᱟᱶ ᱫᱚ ᱵᱷᱚᱜᱽᱱᱟᱰᱤ ᱟᱹᱛᱩ ᱨᱮᱱᱟᱜ ᱡᱟᱦᱮᱨ ᱛᱟᱦᱮᱸ ᱠᱟᱱᱟ ᱟᱨ ᱢᱟᱹᱦᱤᱛ ᱫᱚ ᱛᱟᱦᱮᱸ ᱠᱟᱱᱟ 1855 ᱢᱚᱥᱤᱦᱟ ᱨᱮᱱᱟᱜ ᱡᱩᱱ 30 ᱛᱟᱹᱨᱤᱠᱷ ᱠᱩᱱᱟᱹᱢᱤ ᱦᱤᱞᱚᱜ᱾ ᱚᱱᱟ ᱦᱩᱞ ᱤᱫᱤ ᱠᱟᱛᱮ ᱠᱟᱹᱢᱤ ᱦᱚᱨᱟ ᱴᱷᱟᱹᱣᱠᱟᱹᱭ ᱨᱮᱫᱚ ᱫᱮᱥ ᱢᱟᱹᱡᱷᱤ, ᱦᱟᱲᱢᱟ ᱢᱟᱹᱡᱷᱤ, ᱪᱟᱸᱫᱽᱨᱟᱭ ᱢᱟᱹᱡᱷᱤ, ᱜᱟᱨᱵᱷᱩ ᱢᱟᱹᱡᱷᱤ, ᱫᱷᱚᱱᱨᱟᱭ ᱢᱟᱹᱡᱷᱤ ᱟᱨ ᱞᱟᱞ ᱢᱟᱹᱡᱷᱤ ᱮᱢᱟᱱ ᱥᱮᱴᱮᱨ ᱠᱚ ᱛᱟᱦᱮᱸ ᱠᱟᱱᱟ᱾ ᱯᱟᱲᱮᱨ ᱠᱚᱞᱟ ᱨᱤᱱᱤᱡ ᱧᱩᱛᱩᱢᱟᱱᱤᱡ ᱯᱟᱨᱜᱟᱱᱟ ᱥᱟᱹᱢᱩ ᱢᱟᱹᱡᱷᱤ ᱦᱚᱸ ᱥᱮᱴᱮᱨᱮ ᱛᱟᱦᱮᱸ ᱠᱟᱱᱟ᱾ ᱥᱩᱨ ᱥᱟᱺᱜᱤᱧ ᱠᱷᱚᱱ 80,000 ᱜᱟᱱ ᱦᱚᱲ ᱜᱟᱫᱮᱞ ᱨᱮᱠᱚ ᱥᱮᱞᱮᱫ ᱞᱮᱱᱟ᱾ ᱥᱮᱸᱫᱽᱨᱟ ᱠᱟᱨᱠᱟ ᱨᱮ ᱞᱮᱠᱟᱜᱮ ᱛᱩᱢᱫᱟᱜ, ᱴᱟᱢᱟᱠ, ᱪᱚᱲᱪᱩᱲᱤ, ᱜᱷᱩᱲᱤ ᱨᱩ ᱛᱮ ᱵᱷᱚᱜᱽᱱᱟᱰᱤ ᱡᱟᱦᱮᱨ ᱴᱟᱺᱰᱤ ᱠᱚ ᱨᱩᱢᱩᱧ ᱨᱩᱢᱩᱞ ᱞᱮᱜᱼᱟ᱾ ᱥᱟᱠᱣᱟ ᱚᱨᱚᱝ ᱛᱮ ᱚᱛ ᱥᱮᱨᱢᱟ ᱠᱚ ᱟᱸᱫᱚᱲ ᱞᱮᱜᱼᱟ᱾ ᱤᱱ ᱦᱤᱞᱚᱜ ᱚᱱᱟ ᱫᱤᱥᱩᱣᱟᱹ ᱢᱤᱫᱩᱱ ᱨᱮ ᱦᱩᱞ ᱜᱤᱨᱟᱹ ᱯᱟᱥᱱᱟᱣᱤᱡ ᱥᱤᱫᱚᱭ ᱞᱟᱹᱭ ᱥᱚᱫᱚᱨ ᱠᱮᱜᱼᱟ ᱵᱟᱝᱢᱟ ᱟᱡ ᱟᱨ ᱠᱟᱹᱱᱦᱩ ᱦᱩᱞ ᱤᱫᱤ ᱠᱟᱛᱮ ᱮᱭᱟᱭ ᱥᱤᱧ ᱮᱭᱟᱭ ᱧᱤᱫᱟᱹ ᱢᱟᱨᱟᱝ ᱵᱩᱨᱩ ᱴᱷᱮᱱ ᱠᱤᱱ ᱫᱷᱮᱭᱟᱱ ᱞᱮᱱᱟ᱾ ᱩᱱᱤ ᱢᱟᱨᱟᱝ ᱵᱩᱨᱩ ᱜᱮ ᱥᱩᱵᱟᱹ ᱴᱷᱟᱹᱠᱩᱨ ᱨᱩᱯ ᱛᱮ ᱟᱹᱠᱤᱱ ᱴᱷᱮᱱᱮ ᱥᱚᱫᱚᱨ ᱞᱮᱱᱟ ᱟᱨ ᱛᱷᱩᱢ ᱥᱟᱶᱛᱮ ᱠᱟᱹᱯᱤ ᱟᱨ ᱛᱟᱨᱣᱟᱲᱮ ᱦᱚᱸᱭ ᱪᱟᱞ ᱟᱠᱟᱣᱟᱫ ᱠᱤᱱᱟ᱾ ᱚᱱᱟ ᱵᱚᱸᱜᱟ ᱥᱟᱯᱟᱵ ᱛᱮ ᱛᱩᱯᱩᱫ ᱞᱮᱱᱠᱷᱟᱱ ᱱᱟᱦᱟᱪᱟᱨ ᱟᱨ ᱠᱚᱪᱞᱚᱱ ᱠᱷᱚᱱ ᱫᱚᱵᱚᱱ ᱯᱩᱪᱩᱡ ᱠᱮᱭᱟ᱾ ᱟᱵᱚᱣᱟᱜ ᱡᱟᱱᱟᱢ ᱫᱤᱥᱚᱢ ᱨᱮ ᱛᱚᱵᱮᱭᱮᱱᱟ ᱯᱷᱩᱨᱜᱟᱹᱞ ᱨᱮᱵᱚ ᱛᱟᱦᱮᱸ ᱠᱮᱭᱟ᱾ ᱯᱷᱩᱨᱜᱟᱹᱞ ᱨᱮ ᱛᱟᱦᱮᱱ ᱫᱚ ᱟᱵᱚᱣᱟᱜ ᱡᱟᱱᱟᱢ ᱫᱟᱨᱟ ᱟᱹᱭᱫᱟᱹᱨᱤ ᱠᱟᱱ ᱛᱟᱵᱚᱣᱟ᱾ ᱟᱵᱚ ᱫᱚ ᱵᱚᱛᱚᱨᱚᱜ ᱦᱚᱲ ᱫᱚᱵᱚ ᱵᱟᱝ ᱠᱟᱱᱟ, ᱮᱴᱟᱜ ᱦᱚᱲ ᱴᱷᱮᱱ ᱜᱚᱰᱚᱜ ᱥᱮ ᱞᱟᱣᱮᱨᱚᱜ ᱦᱚᱲ ᱫᱚᱵᱚ ᱵᱟᱝ ᱠᱟᱱᱟ᱾ ᱟᱵᱚ ᱫᱚ ᱚᱠᱚᱭ ᱴᱷᱮᱱ ᱦᱚᱸ ᱜᱚᱵᱚᱞᱚᱜ ᱥᱮ ᱥᱮᱵᱮᱫᱚᱜ ᱦᱚᱲ ᱫᱚᱵᱚ ᱵᱟᱝ ᱠᱟᱱᱟ᱾ ᱟᱵᱚ ᱫᱤᱥᱚᱢ ᱨᱮ ᱟᱵᱚ ᱜᱮ ᱚᱥᱚᱞ ᱨᱟᱡᱽ ᱫᱚ᱾ ᱢᱮᱱᱠᱷᱟᱱ ᱱᱤᱛ ᱫᱚ ᱦᱚᱲ ᱠᱚ ᱠᱚ ᱪᱤᱨᱩ ᱯᱤᱴᱩᱭᱮᱫ ᱵᱚᱱᱟ᱾ ᱚᱱᱟᱛᱮ ᱟᱵᱚ ᱦᱚᱸ ᱱᱤᱛ ᱫᱚ ᱵᱟᱧᱪᱟᱣ ᱞᱟᱹᱜᱤᱫ ᱛᱮ ᱛᱩᱯᱩᱫ ᱦᱩᱭ ᱟᱵᱚᱱᱟ᱾ ᱦᱩᱞ ᱥᱮᱸᱜᱮᱞ ᱥᱟᱞᱜᱟᱣ ᱛᱮ ᱦᱩᱭ ᱟᱵᱚᱱᱟ᱾ ᱥᱤᱫᱚᱣᱟᱜ ᱩᱥᱠᱩᱨ ᱟᱲᱟᱝ ᱟᱸᱡᱚᱢ ᱠᱟᱛᱮ ᱫᱤᱥᱩᱣᱟᱹ ᱦᱚᱲ ᱠᱚ ᱛᱟᱞᱛᱟᱞᱟᱣ ᱜᱚᱫ ᱮᱱᱟ᱾ ᱵᱚᱸᱜᱟ ᱥᱮᱞᱮᱫ ᱯᱟᱹᱛᱭᱟᱹᱣ ᱦᱚᱲ ᱠᱷᱟᱹᱛᱤᱨ ᱥᱩᱵᱟᱹ ᱴᱷᱟᱹᱠᱩᱨ ᱦᱤᱛᱞᱟᱹᱭ, ᱥᱩᱵᱟᱹ ᱴᱷᱟᱹᱠᱩᱨ ᱦᱤᱛᱞᱟᱹᱭ ᱟᱨ ᱥᱤᱫᱚ ᱠᱟᱹᱱᱦᱩ ᱡᱤᱛᱠᱟᱹᱨ, ᱥᱤᱫᱚ ᱠᱟᱹᱱᱦᱩ ᱡᱤᱛᱠᱟᱹᱨ ᱢᱮᱱᱛᱮ ᱠᱚ ᱨᱩᱜᱽᱫᱟᱹᱭ ᱠᱮᱜᱼᱟ᱾ ᱪᱤᱨᱜᱟᱹᱞᱚᱜ ᱥᱟᱠᱣᱟ ᱠᱚ ᱚᱨᱚᱝ ᱠᱮᱜᱼᱟ᱾ ᱠᱟᱹᱯᱤ ᱟᱨ ᱛᱟᱨᱣᱟᱲᱮ ᱪᱚᱴ ᱥᱮᱱ ᱦᱩᱨᱞᱟᱹ ᱠᱟᱛᱮ ᱦᱩᱞ, ᱦᱩᱞ, ᱦᱩᱞ ᱠᱚ ᱠᱟᱞᱠᱟᱞᱟᱣ ᱠᱮᱜᱼᱟ᱾ ᱥᱟᱱᱛᱟᱲ ᱦᱩᱞ ᱠᱟᱛᱷᱟ ᱜᱚᱴᱟ ᱯᱟᱲᱟ ᱪᱟᱢᱯᱟᱴᱟᱣᱮᱱᱟ᱾ ᱫᱤᱥᱚᱢ ᱯᱟᱲᱟ ᱜᱚᱴᱟ ᱦᱩᱞᱟᱹ ᱪᱟᱢᱠᱟᱭᱮᱱᱟ᱾ ᱥᱟᱱᱛᱟᱲ ᱦᱚᱯᱚᱱ ᱫᱚ ᱨᱟᱡᱽᱢᱟᱦᱟᱞ ᱵᱩᱨᱩ ᱨᱮᱱᱟᱜ ᱫᱟᱢᱤᱱ-ᱤ-ᱠᱳᱦ ᱴᱚᱴᱷᱟ ᱨᱮ ᱪᱟᱥᱵᱟᱥ ᱠᱟᱛᱮ ᱟᱹᱰᱤ ᱥᱩᱠ ᱟᱨ ᱱᱤᱨᱟᱹᱭ ᱨᱮᱠᱚ ᱟᱹᱥᱩᱞᱚᱜ ᱠᱟᱱ ᱛᱟᱦᱮᱸᱫ᱾ ᱵᱚᱸᱜᱟ ᱵᱩᱨᱩ ᱪᱮᱛᱟᱱ ᱨᱮ ᱱᱤᱨᱲᱟᱹ ᱜᱮ ᱯᱟᱹᱛᱭᱟᱹᱣ ᱠᱷᱟᱹᱛᱤᱨ ᱥᱟᱫᱟᱥᱤᱫᱟᱹ ᱦᱚᱲ ᱠᱚ ᱛᱟᱦᱮᱸ ᱠᱟᱱᱟ᱾ ᱱᱩᱠᱩᱣᱟᱜ ᱟᱱᱮᱡ ᱫᱷᱟᱱᱮᱡ ᱫᱷᱚᱱ ᱫᱩᱨᱤᱵᱽ ᱧᱮᱞᱛᱮ ᱦᱚᱲ ᱠᱚ ᱠᱚ ᱞᱟᱞᱮ ᱡᱟᱸᱡᱮᱭᱮᱱᱟ᱾ ᱟᱫᱚ ᱱᱩᱠᱩ ᱠᱷᱮᱨᱣᱟᱲ ᱦᱚᱯᱚᱱᱟᱜ ᱜᱟᱫᱮᱞ ᱛᱮ ᱵᱟᱹᱭ ᱵᱟᱹᱭ ᱛᱮ ᱥᱟᱹᱣ ᱢᱟᱦᱟᱡᱚᱱ ᱟᱨ ᱡᱩᱢᱤᱫᱟᱨ ᱠᱚ ᱵᱚᱞᱚᱭᱮᱱᱟ᱾ ᱵᱤᱞᱟᱹᱱ ᱵᱟᱛᱷᱟᱱ, ᱵᱟᱹᱫᱽ ᱵᱟᱹᱭᱦᱟᱹᱲ ᱡᱩᱢᱤᱫᱟᱨ ᱴᱷᱮᱱ ᱠᱚ ᱨᱮᱡ ᱚᱪᱚᱭᱮᱱᱟ᱾ ᱥᱟᱹᱣ ᱢᱟᱦᱟᱡᱚᱱ ᱠᱚᱣᱟᱜ ᱡᱩᱞᱩᱢ ᱛᱮ ᱴᱟᱠᱟ ᱯᱩᱭᱥᱟᱹ ᱦᱚᱸᱠᱚ ᱮᱲᱮ ᱚᱪᱚᱭᱮᱱᱟ᱾ ᱟᱨᱦᱚᱸ 1854-55 ᱥᱟᱞ ᱛᱮᱫᱚ ᱵᱷᱟᱜᱚᱞᱯᱩᱨ ᱥᱮᱫ ᱛᱮ ᱥᱟᱦᱮᱵᱽ ᱠᱳᱢᱯᱟᱱᱤ ᱨᱮᱞ ᱞᱟᱭᱤᱱ ᱵᱟᱹᱭᱥᱟᱹᱣ ᱨᱮᱭᱟᱜ ᱮ ᱨᱤᱠᱟᱹ ᱠᱮᱜᱼᱟ᱾ ᱩᱱ ᱡᱚᱦᱚᱜ ᱦᱚᱲ ᱦᱚᱯᱚᱱ ᱜᱮ ᱵᱮᱴᱷᱤ ᱠᱷᱟᱴᱟᱜ ᱦᱚᱸᱠᱚ ᱤᱫᱤ ᱠᱮᱫ ᱠᱚᱣᱟ ᱡᱩᱨᱤ ᱢᱩᱥᱴᱤ ᱠᱟᱛᱮ᱾ ᱠᱷᱮᱨᱣᱟᱲ ᱵᱤᱨᱟᱹᱫ ᱨᱮ ᱰᱟᱢᱟᱰᱩᱞᱚᱜ ᱡᱩᱜᱽ ᱵᱚᱞᱚᱭᱮᱱᱟ᱾ ᱠᱷᱮᱨᱣᱟᱲ ᱦᱚᱯᱚᱱ ᱪᱮᱛᱟᱱ ᱨᱮ ᱱᱚᱝᱠᱟᱱ ᱱᱟᱦᱟᱪᱟᱨ ᱟᱨ ᱡᱩᱞᱩᱢ ᱧᱮᱞ ᱠᱟᱛᱮ ᱥᱤᱫᱚ ᱠᱟᱹᱱᱦᱩ, ᱪᱟᱸᱫᱽ ᱟᱨ ᱵᱷᱟᱭᱨᱚ ᱛᱮᱠᱚᱣᱟᱜ ᱡᱤᱣᱤ ᱫᱚ ᱟᱹᱰᱤ ᱛᱮᱫ ᱜᱮ ᱞᱚᱭᱮᱱ ᱛᱟᱠᱚᱣᱟ᱾ ᱩᱱ ᱡᱚᱦᱚᱜ ᱫᱟᱢᱤᱱᱤ-ᱠᱳᱦ ᱨᱤᱱᱤᱡ ᱮᱥᱯᱤ ᱫᱚ ᱡᱮᱢᱥ ᱯᱚᱱᱴᱮᱲ ᱟᱨ ᱵᱷᱟᱜᱚᱞᱯᱩᱨ ᱨᱤᱱᱤᱡ ᱠᱚᱞᱮᱠᱴᱚᱨ ᱫᱚ ᱢᱤᱥᱴᱟᱨ ᱮᱭᱤᱪ ᱤ ᱨᱤᱪᱟᱨᱰᱥᱚᱱ ᱮ ᱛᱟᱦᱮᱸ ᱠᱟᱱᱟ᱾ ᱥᱤᱫᱚ ᱟᱨ ᱠᱟᱹᱱᱦᱩ ᱫᱚ ᱢᱟᱹᱡᱷᱤ ᱯᱟᱨᱜᱟᱱᱟ ᱟᱨ ᱫᱮᱥ ᱯᱟᱨᱜᱟᱱᱟ ᱠᱚ ᱦᱚᱦᱚ ᱡᱟᱨᱣᱟ ᱠᱟᱛᱮ ᱥᱟᱱᱛᱟᱲ ᱦᱚᱯᱚᱱ ᱠᱚ ᱪᱮᱛᱟᱱ ᱨᱮ ᱦᱩᱭᱩᱜ ᱠᱟᱱ ᱵᱮᱴᱷᱤ ᱵᱮᱜᱟᱨᱤ, ᱱᱟᱦᱟᱪᱟᱨ ᱟᱨ ᱠᱚᱪᱞᱚᱱ ᱠᱟᱛᱷᱟ ᱠᱚᱠᱤᱱ ᱞᱟᱹᱭ ᱥᱚᱫᱚᱨ ᱟᱫ ᱠᱚᱣᱟ᱾ ᱟᱫᱚ ᱱᱚᱝᱠᱟᱱ ᱱᱟᱦᱟᱪᱟᱨ ᱠᱚ ᱥᱟᱦᱟᱭ ᱞᱟᱹᱜᱤᱫ ᱮᱥᱯᱤ ᱟᱨ ᱠᱚᱞᱮᱠᱴᱚᱨ ᱦᱚᱸ ᱚᱞ ᱠᱟᱛᱮ ᱠᱚ ᱮᱢᱟᱫ ᱠᱚᱣᱟ᱾ ᱥᱟᱢ ᱯᱟᱨᱜᱟᱱᱟ ᱟᱹᱭᱩᱨ ᱛᱮ ᱟᱹᱰᱤᱜᱟᱱ ᱦᱚᱲ ᱵᱷᱟᱜᱚᱞᱯᱩᱨ ᱛᱮᱠᱚ ᱥᱮᱱ ᱞᱮᱱᱟ, ᱢᱮᱱᱠᱷᱟᱱ ᱮᱥᱯᱤ ᱟᱨ ᱢᱟᱡᱤᱥᱴᱨᱮᱴ ᱦᱚᱸ ᱱᱩᱠᱩᱣᱟᱜ ᱠᱟᱛᱷᱟ ᱵᱟᱝᱠᱤᱱ ᱞᱩᱛᱩᱨᱟᱫᱼᱟ ᱟᱨ ᱦᱮᱛᱟ ᱦᱚᱸ ᱵᱟᱠᱚ ᱦᱮᱛᱟᱟᱫᱼᱟ᱾ ᱟᱨᱦᱚᱸ ᱵᱤᱨ ᱵᱩᱨᱩ ᱨᱮ ᱛᱟᱦᱮᱱ ᱦᱚᱲ ᱫᱚ ᱵᱤᱨ ᱡᱟᱱᱣᱟᱨ ᱠᱟᱱᱟ ᱠᱚ ᱢᱮᱱᱛᱮ ᱠᱚ ᱨᱚᱲ ᱥᱤᱬᱤᱡ ᱠᱮᱫ ᱠᱚᱣᱟ, ᱫᱷᱚᱢᱠᱟᱣ ᱠᱟᱛᱮ ᱠᱚ ᱞᱟᱜᱟ ᱚᱪᱚᱭᱮᱱᱟ᱾ ᱠᱷᱟᱱ ᱜᱮ ᱥᱮᱱ ᱟᱠᱟᱱ ᱦᱚᱲ ᱦᱚᱯᱚᱱ ᱛᱟᱹᱦᱩ ᱨᱟᱸᱜᱟᱣ ᱠᱟᱛᱮ ᱠᱚ ᱨᱩᱣᱟᱹᱲ ᱦᱮᱡ ᱮᱱᱟ᱾ ᱱᱚᱣᱟ ᱠᱚᱫᱚ 1855 ᱥᱟᱞ ᱨᱮᱱᱟᱜ ᱥᱤᱛᱩᱝ ᱫᱤᱱ ᱨᱮᱱᱟᱜ ᱠᱟᱛᱷᱟ ᱠᱟᱱᱟ᱾ ᱥᱟᱱᱛᱟᱲ ᱦᱚᱯᱚᱱ ᱠᱚᱣᱟᱜ ᱮᱞᱟᱠᱟ ᱠᱷᱚᱱ ᱫᱚ ᱥᱩᱫ ᱡᱚᱡᱚᱢ ᱥᱟᱹᱣ ᱢᱟᱦᱟᱡᱚᱱ, ᱡᱚᱢᱤᱫᱟᱨ ᱟᱨ ᱥᱟᱦᱮᱵᱽ ᱨᱤᱱ ᱥᱚᱨᱠᱟᱨᱤ ᱦᱚᱲ ᱠᱚᱦᱚᱸ ᱞᱟᱜᱟ ᱰᱤᱜᱽᱞᱟᱹᱣ ᱠᱚ ᱨᱮᱭᱟᱜ ᱠᱚ ᱨᱤᱠᱟᱹ ᱠᱮᱜᱼᱟ᱾ ᱟᱹᱲᱤᱥ, ᱨᱟᱸᱜᱟᱣ ᱟᱨ ᱞᱮᱵᱮᱫ ᱞᱟᱸᱰᱷᱚ ᱚᱪᱚᱜ ᱨᱮᱱᱟᱜ ᱚᱨᱥᱚᱝ ᱛᱮᱫ ᱜᱮ ᱵᱷᱚᱜᱽᱱᱟᱰᱤ ᱡᱟᱦᱮᱨ ᱴᱟᱺᱰᱤ ᱨᱮᱱᱟᱜ ᱢᱤᱫᱩᱱ ᱨᱮᱫᱚ ᱵᱩᱨᱩ ᱥᱮᱸᱜᱮᱞ ᱞᱮᱠᱟ ᱯᱷᱚᱴᱮᱞ ᱨᱟᱠᱟᱵ ᱞᱮᱱᱟ᱾ ᱟᱫᱚ ᱦᱩᱲᱩ, ᱪᱟᱣᱞᱮ, ᱴᱟᱠᱟ ᱯᱩᱭᱥᱟᱹ ᱡᱟᱨᱣᱟ ᱠᱟᱛᱮ ᱢᱟᱨᱟᱝ ᱯᱷᱟᱹᱫ ᱠᱚ ᱛᱚᱞ, ᱟᱜᱼᱥᱟᱨ ᱠᱟᱹᱯᱤ ᱛᱟᱨᱣᱟᱲᱮ ᱟᱱᱛᱮ ᱵᱟᱹᱭᱨᱤ ᱥᱟᱞᱟᱜ ᱛᱩᱯᱩᱫ ᱞᱟᱹᱜᱤᱫ ᱠᱚ ᱥᱟᱯᱲᱟᱣ ᱮᱱᱟ᱾ ᱠᱷᱟᱱ ᱜᱮ 1855 ᱢᱚᱥᱤᱦᱟ ᱨᱮᱱᱟᱜ ᱡᱩᱞᱟᱭ 7 ᱛᱟᱹᱨᱤᱠᱷ ᱨᱮ ᱥᱟᱱᱛᱟᱲ ᱦᱩᱞ ᱥᱮᱸᱜᱮᱞ ᱴᱟᱴᱠᱟ ᱜᱮ ᱥᱟᱞᱜᱟᱣ ᱮᱱᱟ᱾ ᱮᱛᱚᱦᱚᱵ ᱨᱮ ᱛᱷᱩᱢ ᱛᱷᱟᱨ ᱠᱟᱛᱮ ᱫᱤᱜᱷᱤ ᱛᱷᱟᱱᱟ ᱨᱤᱱᱤᱡ ᱫᱟᱨᱚᱜᱟ ᱢᱚᱦᱮᱥᱟᱞ ᱫᱚᱛᱚ ᱟᱨ ᱟᱢᱲᱟᱯᱟᱲᱟ ᱨᱤᱱᱤᱡ ᱢᱟᱦᱟᱡᱚᱱ ᱠᱮᱱᱟᱨᱟᱢ ᱵᱷᱚᱜᱚᱛ ᱛᱤᱠᱤᱱ ᱠᱚ ᱢᱟᱜ ᱜᱚᱡ ᱠᱮᱫ ᱠᱤᱱᱟ᱾ ᱠᱮᱱᱟᱨᱟᱢ ᱵᱷᱚᱜᱚᱛ ᱫᱚ ᱥᱟᱱᱛᱟᱲ ᱠᱚ ᱥᱟᱵ ᱚᱪᱚ ᱨᱮᱭᱟᱜ ᱮ ᱠᱩᱨᱩᱢᱩᱴᱩᱭᱮᱫ ᱛᱟᱦᱮᱸᱫ᱾ ᱜᱟᱹᱨᱵᱷᱩ ᱢᱟᱹᱡᱷᱤ ᱜᱮ ᱵᱷᱚᱭᱠᱟᱲ ᱠᱟᱹᱯᱤᱛᱮ ᱠᱮᱱᱟᱨᱟᱢ ᱵᱷᱚᱜᱚᱛ ᱫᱚᱭ ᱢᱟᱜ ᱜᱚᱡ ᱠᱮᱫᱮᱭᱟ᱾ ᱢᱚᱦᱮᱥᱞᱟᱞ ᱫᱟᱨᱚᱜᱟ ᱨᱤᱱ 19 ᱦᱚᱲ ᱜᱟᱱ ᱥᱤᱯᱟᱹᱦᱤ ᱠᱚ ᱢᱟᱜ ᱜᱚᱡ ᱠᱮᱫ ᱠᱚ ᱠᱷᱟᱱ, ᱮᱴᱟᱜ ᱠᱚᱫᱚ ᱵᱚᱛᱚᱨ ᱛᱮᱠᱚ ᱫᱟᱹᱲ ᱯᱩᱪᱩᱡ ᱮᱱᱟ᱾ ᱢᱚᱦᱮᱥ ᱫᱟᱨᱚᱜᱟ ᱫᱚ ᱛᱚᱞ ᱤᱫᱤ ᱠᱟᱛᱮ ᱢᱤᱫᱴᱟᱝ ᱨᱟᱹᱠᱷᱱᱤ ᱨᱮᱠᱚ ᱵᱚᱸᱜᱟ ᱠᱮᱫᱮᱭᱟ ᱟᱨ ᱠᱟᱹᱯᱤ ᱛᱟᱨᱣᱟᱲᱮ ᱦᱩᱨᱞᱟᱹ ᱠᱟᱛᱮ ᱦᱩᱞ ᱦᱩᱞ ᱢᱮᱱ ᱠᱟᱛᱮ ᱠᱚ ᱠᱟᱞᱠᱞᱟᱣ ᱮᱱᱟ᱾ ᱫᱤᱥᱚᱢ ᱨᱤᱱ ᱯᱷᱟᱹᱫ ᱠᱚ ᱡᱚᱴᱟᱣ ᱠᱟᱛᱮ ᱠᱟᱫᱟᱢ ᱥᱚᱨ ᱨᱮᱱᱟᱜ ᱞᱤᱞ ᱠᱩᱴᱷᱤ ᱠᱚ ᱞᱩᱴ ᱠᱮᱜᱼᱟ ᱟᱨ ᱦᱮᱸᱥ ᱧᱩᱛᱩᱢᱟᱱᱤᱡ ᱞᱤᱞ ᱠᱚᱨ ᱥᱟᱦᱮᱵᱽ ᱟᱡ ᱨᱤᱱ ᱵᱟᱨᱭᱟ ᱦᱚᱯᱚᱱ ᱥᱟᱞᱟᱜ ᱠᱚ ᱛᱩᱧ ᱜᱚᱡ ᱠᱮᱫ ᱠᱚᱣᱟ᱾ ᱦᱩᱞᱜᱟᱹᱨᱤᱭᱟᱹ ᱯᱷᱟᱹᱫ ᱠᱚ ᱡᱤᱦᱞᱤ ᱪᱟᱵᱟ ᱞᱮᱱᱟ᱾ ᱠᱚᱲᱟ ᱯᱷᱟᱹᱫ ᱠᱚᱫᱚ ᱥᱟᱢ ᱯᱟᱨᱜᱟᱱᱟᱭ ᱟᱹᱭᱩᱨ ᱞᱮᱫ ᱠᱚᱣᱟ᱾ ᱩᱱᱤᱜᱮ ᱠᱚᱲᱟ ᱯᱷᱟᱹᱫ ᱠᱚᱭᱤᱡ ᱥᱩᱵᱟᱫᱟᱨ ᱥᱮ ᱥᱮᱱᱟᱯᱚᱛᱤ ᱫᱚᱭ ᱛᱟᱦᱮᱸ ᱠᱟᱱᱟ᱾ ᱠᱩᱲᱤ ᱯᱷᱟᱹᱫ ᱠᱚᱫᱚ ᱨᱩᱠᱢᱤᱱᱤᱭᱟᱜ ᱟᱹᱭᱩᱨ ᱛᱮ ᱟᱜ ᱥᱟᱨ ᱛᱮᱠᱚ ᱛᱩᱯᱩᱫ ᱠᱟᱱ ᱛᱟᱦᱮᱸᱫ᱾ ᱡᱟᱹᱡᱤᱞᱢᱟᱱ ᱥᱟᱢ ᱯᱟᱨᱜᱟᱱᱟ ᱟᱨ ᱡᱩᱡᱷᱟᱹᱨᱤᱭᱟᱹ ᱨᱩᱠᱢᱤᱱᱤᱭᱟᱜ ᱫᱤᱞᱜᱟᱹᱨᱤᱭᱟᱹ ᱠᱟᱹᱨᱫᱷᱟᱹᱱᱤ ᱟᱸᱡᱚᱢ ᱠᱟᱛᱮ ᱫᱟᱢᱤᱱ ᱤ ᱠᱳᱦ ᱨᱤᱱᱤᱡ ᱮᱥᱯᱤ ᱢᱤᱥᱴᱟᱨ ᱡᱮᱢᱥ ᱠᱚᱱᱴᱮᱰ ᱟᱨ ᱵᱷᱟᱜᱚᱞᱯᱩᱨ ᱨᱤᱱᱤᱡ ᱢᱟᱡᱤᱥᱴᱨᱮᱴ ᱢᱤᱥᱴᱟᱨ ᱮᱪ ᱤ ᱨᱤᱪᱟᱨᱰᱥᱚᱱ ᱵᱚᱛᱚᱨ ᱛᱮ ᱨᱟᱡᱽᱢᱟᱦᱟᱞ ᱠᱷᱚᱱ ᱧᱤᱨ ᱠᱟᱛᱮ ᱥᱟᱦᱟ ᱥᱩᱡᱟᱹ ᱫᱚᱞᱟᱱ ᱨᱮᱠᱤᱱ ᱩᱠᱩᱭᱮᱱᱟ᱾ ᱫᱤᱥᱚᱢ ᱨᱤᱱ ᱦᱩᱞᱜᱟᱹᱨᱤᱭᱟᱹ ᱯᱷᱟᱹᱫ ᱠᱚ, ᱨᱟᱡᱽᱢᱟᱦᱟᱞ ᱨᱤᱱ ᱥᱟᱹᱣ ᱢᱟᱦᱟᱡᱚᱱ, ᱡᱩᱢᱤᱫᱟᱨ ᱟᱨ ᱥᱟᱦᱮᱵᱽ ᱠᱚ ᱡᱚᱛᱚ ᱛᱟᱦᱟᱬ ᱵᱤᱦᱟᱹᱬ ᱠᱚ ᱢᱟᱜ ᱜᱚᱡ ᱠᱟᱫ ᱠᱚᱣᱟ᱾ ᱥᱤᱫᱚ ᱟᱨ ᱠᱟᱹᱱᱦᱩ ᱫᱚ ᱵᱚᱨᱫᱷᱚᱢᱟᱱ ᱨᱤᱱ ᱯᱮ ᱦᱚᱲ ᱥᱟᱦᱮᱵᱽ ᱠᱤᱱ ᱛᱩᱧ ᱜᱚᱡ ᱠᱮᱫ ᱠᱚᱣᱟ᱾ ᱚᱱᱟ ᱛᱟᱭᱚᱢ ᱜᱚᱰᱰᱟ ᱨᱤᱱᱤᱡ ᱫᱤᱠᱩ ᱨᱟᱡᱽ ᱠᱚ ᱞᱟᱜᱟ ᱠᱮᱫᱮᱭᱟ᱾ ᱵᱤᱫᱤᱞ ᱥᱟᱱᱛᱟᱲ ᱨᱟᱡᱽ ᱵᱟᱹᱲᱤ ᱠᱚ ᱞᱩᱴ ᱠᱮᱜᱼᱟ ᱟᱨ ᱠᱷᱚᱲ ᱠᱷᱩᱲᱤ, ᱥᱟᱫᱚᱢ ᱪᱟᱛᱚᱢ ᱮᱢᱟᱱ ᱦᱚᱸᱠᱚ ᱟᱹᱜᱩᱣᱟᱱᱟ᱾ ᱠᱷᱟᱱ ᱜᱮ ᱥᱟᱦᱮᱵᱽ ᱥᱚᱨᱠᱟᱨ ᱦᱚᱸ ᱱᱩᱠᱩ ᱫᱟᱵᱲᱟᱣ ᱫᱟᱨᱟᱢ ᱠᱚ ᱠᱷᱟᱹᱛᱤᱨ ᱛᱮ ᱢᱤᱞᱤᱴᱟᱨᱤ ᱯᱩᱞᱤᱥ ᱮ ᱵᱷᱮᱡᱟ ᱠᱮᱫ ᱠᱚᱣᱟ᱾ ᱥᱟᱱᱛᱟᱲ ᱠᱟᱨᱣᱟᱞ ᱥᱟᱞᱟᱜ ᱯᱤᱭᱟᱞᱟ ᱵᱩᱨᱩ ᱴᱟᱺᱰᱤ ᱨᱮᱠᱚ ᱥᱟᱢᱟᱝ ᱫᱟᱯᱨᱟᱢ ᱮᱱᱟ᱾ ᱥᱟᱢᱠᱟᱥᱟᱹᱴᱤ ᱜᱷᱟᱴᱢᱟᱨ ᱛᱩᱯᱩᱫ ᱦᱩᱭᱮᱱᱟ᱾ ᱥᱟᱦᱮᱵᱽ ᱯᱟᱦᱴᱟ ᱨᱤᱱ ᱟᱹᱰᱤᱜᱟᱱ ᱯᱷᱟᱹᱫ ᱠᱚ ᱜᱚᱡ ᱚᱪᱚᱭᱮᱱᱟ᱾ ᱜᱷᱟᱭᱮᱞ ᱮᱱ ᱠᱚᱫᱚ ᱠᱚ ᱧᱤᱨ ᱮᱱᱟ ᱟᱨ ᱱᱚᱣᱟ ᱜᱷᱟᱴᱢᱟᱨ ᱛᱩᱯᱩᱫ ᱨᱮ ᱥᱟᱱᱛᱟᱲ ᱯᱷᱟᱹᱫ ᱠᱚ ᱫᱟᱲᱮᱭᱮᱱᱟ᱾ ᱤᱱᱟᱹ ᱦᱤᱞᱳᱜ ᱫᱚ ᱛᱟᱦᱮᱸ ᱠᱟᱱᱟ 1855 ᱢᱚᱥᱤᱦᱟ ᱨᱮᱱᱟᱜ ᱡᱩᱞᱟᱭ 16 ᱛᱟᱹᱨᱤᱠᱷ᱾ ᱯᱤᱭᱟᱞᱟ ᱵᱩᱨᱩ ᱴᱟᱺᱰᱤ ᱨᱮ ᱛᱩᱯᱩᱫ ᱜᱮ ᱯᱤᱭᱟᱞᱟᱯᱩᱨ ᱦᱩᱞ ᱦᱚᱸᱠᱚ ᱢᱮᱛᱟᱜᱼᱟ᱾ ᱥᱟᱦᱮᱵᱽ ᱥᱚᱨᱠᱟᱨ ᱫᱚ ᱥᱤᱫᱚ ᱟᱨ ᱠᱟᱹᱱᱦᱩ ᱫᱚ ᱦᱩᱦᱩᱞ ᱢᱮᱱᱛᱮ ᱧᱩᱛᱩᱢ ᱠᱮᱫ ᱠᱤᱱᱟᱭ᱾ ᱩᱱ ᱡᱚᱦᱚᱜ ᱫᱚ ᱞᱚᱨᱰ ᱰᱟᱞᱦᱟᱣᱥᱤ ᱵᱷᱟᱨᱚᱛ ᱫᱤᱥᱚᱢ ᱨᱤᱱᱤᱡ ᱜᱚᱵᱷᱚᱨᱱᱚᱨ ᱡᱮᱱᱟᱨᱟᱞ ᱫᱚᱭ ᱛᱟᱦᱮᱸ ᱠᱟᱱᱟ᱾ ᱮᱛᱚᱦᱚᱵ ᱯᱤᱭᱟᱞᱟᱯᱩᱨ ᱛᱩᱯᱩᱫ ᱨᱮ ᱥᱟᱦᱮᱵᱽ ᱥᱚᱨᱠᱟᱨᱮ ᱦᱮᱨᱟᱣ ᱮᱱ ᱠᱷᱟᱱ ᱩᱱᱤ ᱫᱚ ᱢᱟᱨᱥᱟᱞ ᱟᱹᱱ ᱟᱹᱨᱤᱭᱮ ᱡᱟᱹᱨᱤ ᱠᱮᱜᱼᱟ᱾ ᱦᱩᱞ ᱜᱟᱥᱮᱨ ᱞᱟᱹᱜᱤᱫ ᱮ ᱨᱤᱠᱟᱹ ᱠᱮᱜᱼᱟ᱾ ᱱᱚᱛᱮ ᱥᱟᱱᱛᱟᱲ ᱦᱚᱯᱚᱱ ᱫᱚ ᱥᱤᱫᱚ ᱟᱨ ᱠᱟᱹᱱᱦᱩ ᱛᱤᱠᱤᱱ ᱫᱚᱠᱚ ᱨᱟᱡᱽ ᱠᱮᱫ ᱠᱤᱱᱟ᱾ ᱪᱟᱸᱫᱽ ᱟᱨ ᱵᱷᱟᱭᱨᱚ ᱫᱚᱠᱚ ᱥᱩᱵᱟᱹᱫᱟᱨ ᱠᱮᱫ ᱠᱤᱱᱟ᱾ ᱵᱷᱩᱞᱟᱹ ᱢᱟᱹᱡᱷᱤ ᱟᱨ ᱰᱚᱢᱟᱱ ᱢᱟᱹᱡᱷᱤ ᱫᱚ ᱥᱤᱫᱚ ᱠᱟᱹᱱᱦᱩ ᱴᱷᱮᱱ ᱠᱟᱛᱷᱟ ᱵᱷᱤᱲᱟᱹᱣ ᱞᱟᱹᱜᱤᱫ ᱠᱚ ᱥᱟᱵ ᱠᱮᱫ ᱠᱤᱱᱟ᱾ ᱵᱤᱫᱤᱞ ᱥᱟᱱᱛᱟᱲ ᱠᱚᱣᱟᱜ ᱢᱟᱨᱟᱝ ᱜᱷᱟᱹᱴᱤ ᱫᱚ ᱵᱟᱲᱦᱮᱫ ᱜᱮ ᱛᱟᱦᱮᱸ ᱠᱟᱱᱟ᱾ ᱥᱤᱫᱚ ᱠᱟᱹᱱᱦᱩ ᱪᱟᱸᱫᱽ ᱵᱷᱟᱭᱨᱚᱣᱟᱜ ᱡᱤᱛᱠᱟᱹᱨ ᱨᱚᱜᱚᱲ ᱛᱮ ᱫᱤᱥᱚᱢ ᱫᱚ ᱦᱩᱞᱪᱩ ᱞᱮᱱᱟ᱾ ᱥᱟᱱᱛᱟᱲ ᱦᱚᱯᱚᱱᱟᱜ ᱡᱩᱢᱤᱫᱟᱨ ᱵᱤᱫᱤᱞ ᱧᱮᱞᱛᱮ ᱜᱚᱵᱷᱚᱨᱱᱚᱨ ᱡᱮᱱᱟᱨᱟᱞ ᱞᱚᱨᱰ ᱰᱮᱞᱦᱟᱣᱥᱤᱭᱟᱜ ᱡᱟᱹᱯᱤᱫ ᱦᱚᱸ ᱡᱟᱹᱯᱤᱫ ᱛᱟᱭ ᱚᱴᱟᱝ ᱮᱱᱟ᱾ ᱚᱱᱟᱛᱮ 1855 ᱢᱚᱥᱤᱦᱟ ᱡᱩᱞᱟᱭ 20 ᱨᱮ ᱥᱟᱱᱛᱟᱲ ᱯᱷᱟᱹᱫ ᱠᱚ ᱥᱟᱶ ᱛᱩᱯᱩᱫ ᱞᱟᱹᱜᱤᱫ ᱢᱩᱨᱥᱤᱫᱟᱵᱟᱫᱽ ᱨᱤᱱ 29 ᱴᱤ ᱦᱟᱹᱛᱤ, 150 ᱴᱤ ᱥᱟᱫᱚᱢ, 100 ᱥᱤᱯᱟᱹᱦᱤ ᱟᱨ 500 ᱜᱟᱱ ᱯᱷᱟᱹᱫ ᱮ ᱵᱷᱮᱡᱟ ᱠᱮᱫ ᱠᱚᱣᱟ᱾ 25 ᱡᱩᱞᱟᱭ 1855 ᱦᱤᱞᱚᱜ ᱥᱟᱱᱛᱟᱲ ᱯᱷᱟᱹᱫ ᱠᱚ ᱫᱟᱵᱲᱟᱣ ᱠᱮᱫ ᱠᱚᱣᱟ ᱟᱪᱠᱟᱹ ᱜᱮ᱾ ᱥᱟᱱᱛᱟᱲ ᱯᱷᱟᱹᱫ ᱠᱚ ᱯᱟᱹᱲᱩ ᱚᱪᱚᱭᱮᱱ ᱠᱷᱟᱱ ᱥᱟᱦᱮᱵᱽ ᱯᱷᱟᱹᱫ ᱠᱚ ᱵᱷᱚᱜᱽᱱᱟᱰᱤ ᱟᱹᱛᱩ ᱠᱚ ᱟᱛᱟᱨᱟᱫᱼᱟ ᱟᱨ ᱦᱟᱹᱛᱤ ᱥᱟᱫᱚᱢ ᱛᱮ ᱮᱨᱟ ᱩᱨᱩ, ᱜᱤᱫᱽᱨᱟᱹ ᱯᱤᱫᱽᱨᱟᱹ ᱠᱚ, ᱦᱟᱲᱟᱢ ᱵᱩᱲᱦᱤ ᱠᱚᱠᱚ ᱞᱮᱵᱮᱫ ᱠᱟᱪᱟ ᱢᱟᱪᱟ ᱠᱮᱫ ᱠᱚᱣᱟ᱾ ᱥᱟᱱᱛᱟᱲ ᱠᱚᱣᱟᱜ ᱢᱟᱨᱟᱝ ᱜᱷᱟᱹᱴᱤ ᱵᱟᱲᱦᱮᱫ ᱦᱚᱸᱠᱚ ᱫᱚᱠᱷᱚᱞ ᱠᱮᱫᱼᱟ᱾ 27 ᱡᱩᱞᱟᱭ 1855 ᱦᱤᱞᱚᱜ ᱫᱚ ᱥᱟᱱᱛᱟᱲ ᱯᱷᱟᱹᱫ ᱠᱚᱣᱟᱜ ᱛᱟᱬᱜᱚᱢ ᱛᱮ ᱥᱟᱦᱮᱵᱽ ᱯᱷᱟᱹᱫ ᱠᱚ ᱟᱹᱰᱤ ᱫᱟᱭᱟ ᱠᱚ ᱯᱟᱹᱲᱩ ᱚᱪᱚᱭᱮᱱᱟ ᱟᱨ ᱞᱮᱯᱷᱴᱮᱱᱟᱱᱴ ᱴᱚᱞᱢᱤᱱ ᱥᱟᱦᱮᱵᱽ ᱠᱚ ᱢᱟᱜ ᱜᱚᱡ ᱠᱮᱫᱮᱭᱟ᱾ ᱡᱤᱛᱠᱟᱹᱨ ᱮᱱ ᱨᱟᱹᱥᱠᱟᱹ ᱛᱮ ᱥᱟᱱᱛᱟᱲ ᱯᱷᱟᱹᱫ ᱠᱚᱫᱚ ᱫᱮᱣᱜᱷᱚᱨ ᱨᱟᱡᱽᱢᱟᱦᱟᱞ ᱵᱷᱟᱜᱚᱞᱯᱩᱨ ᱥᱮᱱᱛᱮ ᱯᱚᱨᱮᱥᱱᱟᱛᱷ ᱵᱩᱨᱩ ᱦᱟᱹᱵᱤᱡ ᱠᱚ ᱫᱚᱠᱷᱚᱞ ᱠᱮᱜᱼᱟ᱾ ᱥᱟᱱᱛᱟᱲ ᱯᱷᱟᱹᱫ ᱠᱚᱣᱟᱜ ᱟᱹᱛ ᱨᱮ ᱟᱹᱰᱤ ᱢᱟᱨᱟᱝ ᱮᱞᱟᱠᱟ ᱨᱮ ᱦᱮᱡ ᱮᱱᱟ᱾ ᱯᱮᱞᱟᱯᱩᱨ ᱛᱩᱯᱩᱫ ᱞᱮᱠᱟ ᱫᱚᱥᱟᱨ ᱜᱷᱟᱴᱢᱟᱨ ᱛᱩᱯᱩᱫ ᱫᱚ 29 ᱡᱩᱞᱟᱭ 1855 ᱦᱤᱞᱚᱜ ᱵᱷᱟᱜᱚᱞᱯᱩᱨ ᱨᱮ ᱦᱩᱭ ᱞᱮᱱᱟ᱾ ᱨᱟᱢᱟ ᱢᱟᱹᱡᱷᱤᱭᱟᱜ ᱟᱹᱭᱩᱨ ᱛᱮ ᱡᱟᱱᱟᱢ ᱫᱤᱥᱚᱢ ᱠᱷᱟᱹᱛᱤᱨ ᱥᱟᱱᱛᱟᱲ ᱯᱷᱟᱹᱫ ᱠᱚ ᱡᱤᱣᱤ ᱡᱟᱸᱠ ᱛᱮ ᱞᱟᱹᱲᱦᱟᱹᱭ ᱨᱮᱠᱚ ᱫᱷᱩᱨᱟᱹᱣ ᱞᱮᱱᱟ᱾ ᱢᱮᱱᱠᱷᱟᱱ ᱥᱟᱦᱮᱵᱽ ᱯᱷᱟᱹᱫ ᱠᱚᱣᱟᱜ ᱱᱟᱦᱟᱜ ᱦᱟᱹᱛᱭᱟᱹᱨ ᱥᱟᱞᱟᱜ ᱥᱟᱱᱛᱟᱲ ᱯᱷᱟᱹᱫ ᱠᱚ ᱵᱟᱝ ᱠᱚ ᱴᱤᱠᱟᱹᱣ ᱫᱟᱲᱮᱭᱟᱫᱼᱟ᱾ ᱦᱩᱞ ᱦᱟᱹᱯᱤ ᱧᱚᱜ ᱮᱱ ᱠᱷᱟᱱ ᱵᱷᱟᱜᱚᱞᱯᱩᱨ ᱨᱤᱱᱤᱡ ᱠᱚᱢᱤᱥᱚᱱᱟᱨ ᱢᱤᱥᱴᱟᱨ ᱥᱤ.ᱮᱯᱷ. ᱵᱨᱟᱣᱩᱱ ᱥᱤᱫᱚ ᱠᱟᱹᱱᱦᱩ ᱛᱤᱠᱤᱱ ᱥᱟᱵ ᱞᱟᱹᱜᱤᱫ ᱛᱮ 9 ᱚᱜᱚᱥᱴ 1855 ᱦᱤᱞᱚᱜ 5000 ᱴᱟᱠᱟ ᱥᱤᱨᱯᱟᱹᱭ ᱩᱪᱷᱟᱹᱱ ᱠᱮᱜᱼᱟ᱾ ᱥᱟᱱᱛᱟᱲ ᱯᱷᱟᱹᱫ ᱠᱚ ᱫᱟᱵᱲᱟᱣ ᱠᱚ ᱞᱟᱹᱜᱤᱫ ᱛᱮ ᱵᱟᱨᱟᱠᱯᱩᱨ, ᱵᱚᱦᱨᱚᱢᱯᱩᱨ, ᱫᱟᱱᱟᱯᱩᱨ ᱨᱤᱱ ᱤᱝᱨᱮᱡᱽ ᱯᱷᱟᱹᱫ ᱠᱚ ᱟᱨ ᱠᱚᱞᱠᱟᱛᱟ ᱨᱤᱱ ᱯᱩᱞᱤᱥ ᱠᱚ ᱵᱷᱮᱡᱟ ᱠᱮᱫ ᱠᱚᱣᱟ᱾ ᱥᱟᱦᱮᱵᱽ ᱥᱚᱨᱠᱟᱨ ᱯᱷᱚᱨᱯᱷᱩᱸᱰᱤ ᱠᱟᱛᱮ ᱥᱤᱨᱯᱟᱹ ᱞᱟᱞᱚᱪᱤᱭᱟᱹ ᱦᱚᱛᱮᱛᱮ ᱥᱤᱫᱚ ᱠᱟᱹᱱᱦᱩ ᱦᱚᱸᱭ ᱥᱟᱵ ᱚᱪᱚ ᱠᱮᱫ ᱠᱤᱱᱟ᱾ ᱛᱚᱵᱮ ᱨᱮᱦᱚᱸ ᱥᱟᱱᱛᱟᱲ ᱵᱤᱫᱤᱞ ᱫᱚ ᱵᱟᱝ ᱢᱩᱪᱟᱹᱫ ᱞᱮᱱᱟ᱾ ᱪᱟᱸᱫᱽ, ᱵᱷᱟᱭᱨᱚ, ᱦᱟᱲᱢᱟ, ᱜᱟᱹᱨᱵᱷᱩ, ᱪᱟᱸᱫᱽᱨᱟᱭ, ᱫᱷᱚᱱᱨᱟᱭ, ᱞᱟᱞ, ᱵᱷᱩᱜᱽᱞᱩ, ᱥᱟᱹᱢᱩ ᱮᱢᱟᱱ ᱵᱟᱭᱟᱨ ᱥᱩᱵᱟᱹ ᱠᱚᱢᱟ ᱛᱩᱯᱩᱫ ᱨᱮ ᱢᱟᱲᱟᱝ ᱨᱮᱠᱚ ᱛᱮᱸᱜᱮᱱ ᱞᱮᱱᱟ᱾ ᱥᱟᱨᱮᱡ ᱞᱮᱱ ᱫᱤᱞᱜᱟᱹᱨᱤᱭᱟᱹ ᱥᱩᱵᱟᱹ ᱠᱚ ᱦᱩᱞ ᱫᱚᱠᱚ ᱢᱟᱲᱟᱝ ᱤᱫᱤ ᱞᱮᱫ ᱜᱮᱭᱟ᱾ ᱟᱥᱟᱲ ᱵᱚᱸᱜᱟ ᱨᱮᱦᱚᱸ ᱦᱟᱨᱠᱮᱛ ᱥᱟᱥᱮᱛ ᱥᱟᱦᱟᱣ ᱠᱟᱛᱮ ᱛᱩᱯᱩᱫ ᱫᱚ ᱥᱟᱱᱛᱟᱲ ᱯᱷᱟᱹᱫ ᱠᱚ ᱵᱟᱠᱚ ᱰᱷᱤᱞᱟᱹᱣ ᱞᱮᱫᱼᱟ᱾ ᱥᱟᱹᱣ ᱢᱟᱦᱟᱡᱚᱱ, ᱡᱚᱢᱤᱫᱟᱨ ᱟᱨ ᱥᱟᱦᱮᱵᱽ ᱠᱚᱣᱟᱜ ᱱᱟᱦᱟᱪᱟᱨ ᱟᱨ ᱠᱚᱪᱞᱚᱱ ᱠᱷᱚᱱ ᱫᱩᱜᱩᱜ ᱠᱷᱟᱹᱛᱤᱨ ᱛᱮ ᱥᱟᱱᱛᱟᱲ ᱵᱤᱫᱤᱞ ᱫᱚ ᱵᱩᱨᱩ ᱥᱮᱸᱜᱮᱞ ᱞᱮᱠᱟ ᱪᱤᱛᱨᱟᱹ ᱯᱷᱩᱴᱟᱹᱣ ᱟᱠᱟᱱᱟ ᱢᱮᱱᱛᱮ ᱤᱝᱨᱮᱡᱽ ᱥᱚᱨᱠᱟᱨ ᱦᱚᱸᱭ ᱵᱟᱲᱟᱭ ᱛᱤᱭᱩᱜ ᱠᱮᱜᱼᱟ᱾ ᱦᱚᱠ ᱟᱨ ᱱᱟᱭ ᱵᱤᱪᱟᱹᱨ ᱮᱢᱚᱜ ᱨᱮᱭᱟᱜ ᱦᱚᱸᱭ ᱴᱷᱟᱹᱣᱠᱟᱹ ᱠᱮᱜᱼᱟ᱾ ᱥᱤᱫᱚ ᱠᱟᱹᱱᱦᱩ ᱟᱨ ᱥᱟᱵ ᱚᱪᱚ ᱟᱠᱟᱱ ᱦᱚᱲ ᱠᱚᱣᱟᱜ ᱵᱤᱪᱟᱹᱨ ᱦᱚᱸ ᱢᱟᱨᱥᱟᱞ ᱞᱚ ᱞᱮᱠᱟ ᱛᱮᱜᱮ ᱮᱦᱚᱵ ᱮᱱᱟ᱾ ᱛᱟᱭᱚᱢ ᱫᱚ ᱱᱤᱡᱟᱢᱚᱛ ᱠᱳᱨᱴ ᱛᱮᱠᱚ ᱵᱷᱮᱡᱟ ᱠᱮᱜᱼᱟ᱾ ᱵᱷᱟᱜᱚᱞᱯᱩᱨ ᱨᱮᱭᱟᱜ ᱱᱤᱡᱟᱢᱚᱛ ᱠᱳᱨᱴ ᱫᱚ 5 ᱰᱤᱥᱮᱢᱵᱚᱨ 1805 ᱦᱤᱞᱚᱜ ᱫᱤᱥᱚᱢ ᱵᱤᱫᱤᱞ ᱠᱷᱟᱹᱛᱤᱨ ᱥᱤᱫᱚ ᱥᱟᱞᱟᱜ ᱮᱴᱟᱜ ᱵᱤᱫᱤᱞ ᱠᱚᱦᱚᱸ ᱯᱟᱹᱥᱤ ᱜᱚᱡ ᱰᱟᱸᱲ ᱮ ᱮᱢᱟᱫ ᱠᱚᱣᱟ᱾ ᱟᱫᱚ ᱫᱚᱥᱟᱨ ᱦᱤᱞᱚᱜ ᱜᱮ ᱥᱤᱫᱚ ᱫᱚ ᱵᱟᱲᱦᱮᱫ ᱨᱮᱭᱟᱜ ᱡᱷᱤᱞᱤᱢᱤᱞᱤ ᱴᱟᱺᱰᱤ ᱨᱮ ᱫᱤᱥᱚᱢ ᱦᱚᱲ ᱠᱚ ᱥᱟᱢᱟᱝ ᱨᱮᱠᱚ ᱯᱟᱹᱥᱤ ᱜᱚᱡ ᱠᱮᱫᱮᱭᱟ᱾ ᱢᱤᱥᱴᱟᱨ ᱡᱮᱢᱥ ᱯᱚᱱᱴᱮᱞ ᱥᱟᱦᱮᱵᱽ ᱜᱮ ᱥᱤᱫᱚ ᱫᱚ ᱨᱟᱹᱜᱤ ᱛᱮ ᱯᱟᱹᱥᱤ ᱠᱮᱫᱮᱭᱟᱭ ᱢᱮᱱᱛᱮ ᱠᱚ ᱢᱮᱱᱟ᱾ ᱠᱟᱹᱱᱦᱩ ᱫᱚ ᱩᱯᱟᱹᱨ ᱵᱟᱸᱫᱟ ᱡᱤᱦᱚᱞ ᱨᱮᱠᱚ ᱫᱚᱦᱚ ᱞᱮᱫᱮᱭᱟ᱾ ᱩᱱᱤ ᱦᱚᱸ ᱪᱮᱞᱮᱱ ᱵᱷᱚᱜᱽᱱᱟᱰᱤ ᱟᱹᱛᱩ ᱤᱫᱤ ᱠᱟᱛᱮ ᱫᱤᱥᱚᱢ ᱦᱚᱲ ᱥᱟᱢᱟᱝ ᱨᱮᱠᱚ ᱯᱟᱹᱥᱤ ᱜᱚᱡ ᱠᱮᱫᱮᱭᱟ 20 ᱰᱤᱥᱮᱢᱵᱚᱨ 1855 ᱦᱤᱞᱚᱜ᱾ ᱮᱴᱟᱜ ᱵᱤᱫᱤᱞᱤᱭᱟᱹ ᱠᱚᱦᱚᱸ ᱦᱩᱞ ᱫᱟᱵᱠᱟᱣ ᱞᱟᱹᱜᱤᱫ ᱫᱤᱥᱚᱢ ᱦᱚᱲ ᱥᱟᱢᱟᱝ ᱨᱮ ᱵᱮᱵᱟᱹᱲᱤᱡ ᱟᱨ ᱫᱟᱭᱟ ᱜᱮᱠᱚ ᱯᱟᱹᱥᱤ ᱜᱚᱡ ᱠᱮᱫ ᱠᱚᱣᱟ᱾ ᱡᱟᱱᱟᱢ ᱫᱤᱥᱚᱢ ᱞᱟᱹᱜᱤᱫ ᱡᱚᱛᱚ ᱵᱤᱲᱤ ᱜᱮᱠᱚ ᱫᱟᱲᱮᱭᱮᱱᱟ᱾ ᱤᱝᱨᱮᱡᱽ ᱥᱚᱨᱠᱟᱨ ᱫᱚ ᱦᱩᱞ ᱨᱮᱱᱟᱜ ᱚᱡᱮ ᱠᱚ ᱵᱟᱰᱟᱭ ᱛᱟᱭᱚᱢ ᱥᱟᱱᱛᱟᱲ ᱦᱚᱯᱚᱱᱮ ᱠᱩᱥᱤ ᱦᱚᱪᱚ ᱠᱚ ᱞᱟᱹᱜᱤᱫ 22 ᱰᱤᱥᱮᱢᱵᱚᱨ 1855 ᱦᱤᱞᱚᱜ ᱥᱟᱱᱛᱟᱲ ᱯᱟᱨᱜᱟᱱᱟ ᱡᱤᱨᱞᱟᱹᱭ ᱵᱮᱱᱟᱣ ᱠᱮᱫᱼᱟ᱾ ᱩᱱ ᱡᱚᱦᱚᱜ ᱠᱷᱚᱱ ᱜᱮ ᱥᱟᱱᱛᱟᱲ ᱦᱚᱯᱚᱱᱟᱜ ᱦᱟᱥᱟ ᱡᱩᱢᱤ ᱫᱚ ᱥᱚᱨᱠᱟᱨᱟᱜ ᱦᱩᱠᱩᱢ ᱵᱮᱜᱚᱨ ᱪᱷᱟᱹᱛᱤᱠ ᱠᱚ ᱵᱟᱠᱚ ᱤᱫᱤ ᱠᱮᱭᱟ ᱢᱮᱱᱛᱮ ᱟᱹᱱ ᱟᱹᱨᱤ ᱦᱚᱸ ᱛᱚᱞ ᱮᱱᱟ᱾ ᱱᱚᱣᱟ ᱠᱟᱛᱷᱟ ᱠᱚᱫᱚ ᱥᱟᱱᱛᱟᱲ ᱨᱮᱵᱮᱞᱤᱭᱚᱱ, ᱠᱮᱞᱠᱟᱴᱟ ᱨᱤᱵᱷᱤᱭᱩ 1856, ᱫᱤ ᱦᱟᱨᱟᱢᱥ ᱵᱷᱤᱞᱮᱡᱽ ᱵᱟᱭ ᱟᱨ ᱠᱟᱥᱴᱤᱭᱟᱨᱥ ᱮᱢᱟᱱ ᱯᱚᱛᱚᱵ ᱠᱚᱨᱮ ᱚᱞ ᱟᱠᱟᱱᱟ᱾ ᱥᱟᱱᱛᱟᱲ ᱦᱩᱞ 1855 ᱜᱮ ᱥᱤᱯᱟᱹᱦᱤ ᱵᱤᱫᱽᱨᱳᱦᱚ 1857 ᱠᱷᱟᱹᱛᱤᱨ ᱦᱚᱨᱮ ᱢᱟᱜ ᱞᱮᱫᱼᱟ᱾ ᱤᱠᱷᱟᱹᱱ ᱱᱟᱜᱟᱢᱤᱭᱟᱹ ᱠᱚ ᱥᱟᱱᱛᱟᱲ ᱦᱩᱞ ᱫᱚ ᱱᱟᱜᱟᱢ ᱨᱮ ᱴᱷᱟᱶ ᱵᱟᱝ ᱠᱚ ᱮᱢ ᱟᱠᱟᱣᱟᱜᱼᱟ᱾ ᱱᱚᱣᱟ ᱜᱮ ᱫᱩᱠ ᱨᱮᱭᱟᱜ ᱠᱟᱛᱷᱟ ᱫᱚ᱾ ᱥᱟᱱᱛᱟᱲ ᱦᱩᱞ ᱚᱠᱛᱚ ᱨᱮ ᱥᱟᱱᱛᱟᱲ ᱠᱚᱫᱚ ᱦᱩᱞ ᱥᱮ ᱵᱤᱫᱤᱞ ᱥᱟᱱᱛᱟᱲ, ᱵᱤᱰᱟᱹᱨ ᱥᱟᱱᱛᱟᱲ ᱟᱨ ᱤᱥᱟᱹᱭ ᱥᱟᱱᱛᱟᱲ ᱢᱮᱱᱛᱮ ᱯᱮ ᱞᱮᱠᱟ ᱛᱮᱠᱚ ᱦᱟᱹᱴᱤᱧ ᱮᱱᱟ᱾ ᱵᱤᱰᱟᱹᱨ ᱥᱟᱱᱛᱟᱲ ᱫᱚ ᱮᱴᱟᱜ ᱫᱤᱥᱚᱢ ᱥᱮᱱ ᱠᱚ ᱢᱚᱦᱰᱟᱭᱮᱱᱟ᱾ ᱤᱥᱟᱹᱭ ᱥᱟᱱᱛᱟᱲ ᱫᱚ ᱠᱤᱥᱟᱹᱬᱚᱜ ᱞᱚᱵᱽ ᱛᱮ ᱫᱷᱚᱨᱚᱢ ᱠᱚ ᱵᱚᱫᱚᱞ ᱠᱮᱫᱼᱟ᱾ ᱦᱩᱞ ᱨᱮᱭᱟᱜ ᱚᱨᱥᱚᱝ ᱥᱟᱶᱛᱟ ᱟᱹᱨᱤᱪᱟᱹᱞᱤ ᱨᱮ ᱟᱹᱰᱤ ᱛᱮᱫ ᱜᱮ ᱵᱟᱡᱟᱣ ᱮᱱᱟ᱾ ᱢᱮᱱᱠᱷᱟᱱ ᱦᱩᱞ ᱥᱮ ᱵᱤᱫᱤᱞ ᱥᱟᱱᱛᱟᱲ ᱫᱚ ᱡᱤᱣᱤᱫ ᱡᱤᱵᱚᱱ ᱫᱤᱥᱚᱢ ᱞᱟᱹᱜᱤᱫ ᱦᱩᱞᱥᱟᱹᱭ ᱨᱮᱜᱮ ᱠᱚ ᱛᱟᱦᱮᱸ ᱞᱮᱱᱟ᱾ ᱚᱱᱟᱛᱮ ᱱᱮᱛᱟᱨ ᱦᱚᱸ ᱥᱤᱫᱚ ᱠᱟᱹᱱᱦᱩ ᱥᱟᱱᱛᱟᱲ ᱦᱩᱞ ᱤᱫᱤ ᱠᱟᱛᱮ ᱥᱮᱨᱮᱧ ᱟᱸᱡᱚᱢᱚᱜ ᱜᱮᱭᱟ᱾ ᱥᱤᱫᱚ ᱠᱟᱹᱱᱦᱩ ᱠᱷᱚᱲᱚ ᱠᱷᱩᱲᱤ ᱵᱷᱤᱛᱚᱨᱮ, ᱪᱟᱸᱫᱚ ᱵᱷᱟᱭᱨᱚ ᱜᱷᱩᱲᱟᱭ ᱩᱯᱚᱨᱮ, ᱪᱟᱸᱫᱚ ᱵᱷᱟᱭᱨᱚ ᱜᱷᱩᱲᱟᱭ ᱩᱯᱚᱨᱮ᱾ ᱫᱮᱠᱷᱚ ᱥᱮ ᱨᱮ ᱪᱟᱸᱫᱮ ᱨᱮ, ᱫᱮᱠᱷᱚ ᱥᱮ ᱨᱮ ᱵᱷᱟᱭᱨᱚ ᱨᱮ, ᱫᱮᱠᱷᱚ ᱥᱮ ᱨᱮ ᱵᱷᱟᱭᱨᱚ ᱨᱮ᱾ ᱜᱷᱩᱲᱟ ᱡᱮ ᱨᱮ ᱢᱩᱞᱤᱱᱮ ᱢᱩᱞᱤᱱ, ᱢᱩᱞᱤᱱᱮ ᱢᱩᱞᱤᱱ᱾ ᱥᱤᱫᱚ ᱠᱟᱹᱱᱦᱩ ᱠᱷᱚᱲᱚ ᱠᱷᱩᱲᱤ ᱵᱷᱤᱛᱚᱨᱮ, ᱪᱟᱸᱫᱚ ᱵᱷᱟᱭᱨᱚ ᱜᱷᱩᱲᱟᱭ ᱩᱯᱚᱨᱮ, ᱪᱟᱸᱫᱚ ᱵᱷᱟᱭᱨᱚ ᱜᱷᱩᱲᱟᱭ ᱩᱯᱚᱨᱮ᱾ ᱫᱮᱠᱷᱚ ᱥᱮ ᱨᱮ ᱪᱟᱸᱫᱽ ᱨᱮ, ᱫᱮᱠᱷᱚ ᱥᱮ ᱨᱮ ᱵᱷᱟᱭᱨᱚ ᱨᱮ, ᱫᱮᱠᱷᱚ ᱥᱮ ᱨᱮ ᱵᱷᱟᱭᱨᱚ ᱨᱮ᱾ ᱜᱷᱩᱲᱟᱹ ᱡᱮᱨᱮ ᱢᱩᱞᱤᱱᱮ ᱢᱩᱞᱤᱱ, ᱢᱩᱞᱤᱱᱮ ᱢᱩᱞᱤᱱ᱾ ᱥᱤᱫᱚ ᱠᱟᱹᱱᱦᱩ ᱫᱚ ᱠᱷᱚᱲᱠᱷᱩᱲᱤ ᱥᱮ ᱥᱩᱣᱟᱹᱨ ᱨᱮ ᱫᱩᱲᱩᱵ ᱠᱟᱛᱮ ᱨᱟᱡᱽ ᱞᱮᱠᱟ ᱠᱤᱱ ᱫᱟᱬᱟᱱ ᱠᱟᱱ ᱛᱟᱦᱮᱸᱫ᱾ ᱪᱟᱸᱫᱽ ᱟᱨ ᱵᱷᱟᱭᱨᱚ ᱫᱚ ᱥᱟᱫᱚᱢ ᱨᱮ ᱫᱩᱲᱩᱵ ᱠᱟᱛᱮ ᱥᱩᱵᱟᱹᱫᱟᱨ ᱞᱮᱠᱟ ᱠᱤᱱ ᱫᱟᱬᱟᱱ ᱠᱟᱱ ᱛᱟᱦᱮᱸᱫ᱾ ᱥᱟᱫᱚᱢ ᱦᱚᱸ ᱦᱩᱞ ᱨᱮ ᱫᱟᱲᱮᱜ ᱠᱷᱟᱹᱛᱤᱨ ᱟᱹᱵᱤᱵᱷᱟᱹᱵᱤ ᱛᱮ ᱵᱟᱹᱠᱤᱱ ᱞᱟᱸᱜᱟᱜ ᱠᱟᱱ ᱛᱟᱦᱮᱸᱫ᱾ ᱡᱟᱱᱟᱢ ᱫᱤᱥᱚᱢ ᱟᱹᱯᱱᱟᱹᱛ ᱠᱷᱟᱹᱛᱤᱨ ᱛᱮ ᱥᱤᱫᱚ ᱠᱟᱹᱱᱦᱩ ᱦᱩᱞ ᱫᱚ ᱩᱯᱪᱟᱹᱱ ᱞᱮᱱᱟ᱾ ᱥᱚᱱᱚᱛ ᱢᱚᱱᱮ ᱡᱤᱣᱤ ᱡᱟᱱ ᱥᱟᱱᱛᱟᱲ ᱦᱚᱯᱚᱱ ᱫᱚ ᱮᱴᱟᱜ ᱦᱚᱲᱟᱜ ᱟᱹᱱᱤᱭᱟᱹᱛ ᱨᱮ ᱛᱟᱦᱮᱱ ᱜᱮ ᱵᱟᱠᱚ ᱠᱩᱥᱤᱭᱟᱜᱼᱟ᱾ ᱥᱟᱹᱨᱤᱜᱮ ᱥᱤᱫᱚ ᱠᱟᱹᱱᱦᱩ ᱦᱩᱞ ᱨᱮᱭᱟᱜ ᱚᱨᱡᱚ ᱛᱮᱜᱮ ᱟᱹᱫᱤᱢ ᱠᱷᱮᱨᱣᱟᱲ ᱥᱟᱱᱛᱟᱲ ᱟᱹᱰᱤᱜᱟᱱ ᱟᱹᱭᱫᱟᱹᱨᱤ ᱵᱚᱱ ᱧᱟᱢ ᱟᱠᱟᱫᱼᱟ᱾ ᱚᱱᱟᱛᱮ ᱥᱤᱫᱚ ᱠᱟᱹᱱᱦᱩ ᱦᱩᱞ ᱢᱟᱦᱟ ᱡᱩᱱ 30 ᱛᱟᱹᱨᱤᱠᱷ ᱫᱚ ᱟᱹᱰᱤ ᱨᱟᱹᱥᱠᱟᱹ ᱥᱮᱞᱮᱫ ᱵᱚ ᱢᱟᱱᱟᱣ ᱵᱟᱛᱟᱣ ᱨᱮ ᱦᱚᱠ ᱢᱮᱱᱟᱜ ᱛᱟᱵᱚᱱᱟ᱾ ᱥᱤᱫᱚ ᱠᱟᱹᱱᱦᱩ ᱦᱩᱞ, ᱱᱚᱣᱟ ᱵᱟᱵᱚᱛ ᱛᱮ ᱱᱚᱱᱫᱚ ᱠᱤᱥᱳᱨ ᱠᱤᱥᱠᱩ ᱛᱤᱠᱤᱱᱟᱜ